ᱥᱟᱹᱨᱤ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱟᱹᱫᱤᱵᱟᱹᱥᱤ ᱮᱞᱟᱠᱟ ᱠᱚᱨᱮ ᱨᱮᱸᱜᱮᱡ ᱱᱟᱪᱟᱨ ᱢᱟᱹᱱᱢᱤᱭᱟᱜ ᱠᱟᱛᱷᱟ ᱚᱠᱚᱭᱮ ᱥᱟᱵ ᱨᱟᱠᱟᱵᱟ? ᱨᱟᱡᱽᱢᱟᱹᱪᱤ ᱨᱮ ᱫᱩᱲᱩᱵ ᱟᱠᱟᱱ ᱢᱟᱹᱱᱟᱱ ᱠᱚᱜᱮ ᱵᱟᱝ ᱛᱤᱱᱟᱹᱜ ᱠᱚ ᱢᱮᱫ ᱞᱩᱛᱩᱨᱟᱜ ᱠᱟᱱᱟ, ᱢᱮᱱᱠᱷᱟᱱ ᱥᱟᱱᱛᱟᱲ ᱠᱷᱚᱵᱚᱨᱤᱭᱟᱹ ᱠᱚ ᱠᱷᱚᱵᱚᱨ ᱛᱩᱢᱟᱹᱞ ᱠᱟᱛᱮ ᱫᱤᱥᱚᱢ ᱦᱚᱲ ᱥᱟᱢᱟᱝ ᱨᱮ ᱥᱟᱵ ᱨᱟᱠᱟᱵ ᱜᱮᱠᱚ ᱫᱟᱲᱮᱭᱟᱜᱼᱟ᱾ ᱥᱩᱵᱩᱫᱤᱭᱟᱹ ᱧᱮᱧᱮᱞᱤᱭᱟᱹ ᱠᱚ ᱥᱮᱭᱟᱨ ᱛᱟᱞᱟᱛᱮ ᱨᱟᱡᱽ ᱨᱟᱯᱟᱡᱽ ᱠᱚᱣᱟᱜ ᱰᱨᱚᱭᱤᱝ ᱨᱩᱢ ᱦᱟᱹᱵᱤᱡ ᱥᱮᱴᱮᱨ ᱟᱸᱜᱤᱵᱷᱟᱨ ᱠᱚ ᱜᱚᱜ ᱞᱮᱠᱷᱟᱱ ᱜᱮ ᱠᱟᱹᱢᱤ ᱫᱚ ᱡᱚᱣᱟᱜᱼᱟ ᱢᱮᱱᱛᱮ ᱯᱟᱹᱛᱭᱟᱹᱣ᱾ ᱡᱷᱟᱲᱜᱨᱟᱢ ᱡᱮᱞᱟ ᱡᱟᱢᱵᱚᱱᱤ ᱵᱞᱚᱠ ᱨᱮᱭᱟᱜ ᱫᱩᱵᱲᱟ 7 ᱱᱚᱢᱵᱚᱨ ᱜᱨᱟᱢ ᱯᱚᱧᱪᱟᱭᱮᱛ ᱩᱛᱛᱚᱨᱟᱥᱳᱞ ᱟᱛᱳ᱾ ᱱᱚᱣᱟ ᱟᱛᱳ ᱨᱮᱭᱟᱜ ᱫᱚᱠᱷᱤᱱ ᱱᱟᱠᱷᱟ ᱯᱨᱟᱭ 1 ᱠᱤᱢᱤ ᱟᱨ ᱛᱟᱨᱟ ᱥᱟᱺᱜᱤᱧ ᱨᱮ ᱰᱩᱞᱩᱝ ᱱᱟᱹᱭ᱾ ᱟᱛᱳ ᱦᱚᱲ ᱠᱚ ᱟᱯᱱᱟᱨ ᱠᱩᱨᱩᱢᱩᱴᱩ ᱛᱮᱜᱮ ᱚᱱᱟ ᱱᱟᱹᱭ ᱨᱮ ᱯᱳᱞ ᱠᱚ ᱵᱮᱱᱟᱣ ᱞᱮᱫᱟ, ᱢᱮᱱᱠᱷᱟᱱ ᱡᱷᱤᱯᱤᱨ ᱡᱟᱹᱲᱤ ᱛᱮ ᱚᱱᱟ ᱦᱚᱸ ᱨᱟᱹᱯᱩᱫ ᱟᱠᱟᱱᱟ᱾ ᱮᱠᱮᱱ ᱩᱛᱛᱚᱨᱟᱥᱳᱞ ᱫᱚ ᱵᱟᱝ, ᱵᱟᱝ ᱨᱮᱦᱚᱸ 30 ᱪᱮᱛᱟᱱ ᱟᱛᱳ ᱦᱚᱲ ᱚᱱᱟ ᱰᱟᱦᱟᱨ ᱛᱮᱠᱚ ᱦᱤᱡᱩᱜ ᱥᱮᱱᱚᱜᱼᱟ᱾ ᱚᱱᱟ ᱱᱟᱹᱭ ᱦᱟᱱᱟ ᱫᱷᱟᱨᱮ ᱜᱮ ᱦᱚᱥᱯᱤᱴᱟᱞ, ᱵᱞᱚᱠ ᱚᱯᱷᱤᱥ ᱮᱢᱟᱱ ᱢᱮᱱᱟᱜᱼᱟ᱾ ᱢᱮᱱᱠᱷᱟᱱ 2015 ᱥᱟᱞ ᱠᱷᱚᱱ ᱵᱞᱚᱠ ᱨᱮ, ᱡᱮᱞᱟ ᱨᱮ ᱵᱟᱰᱟᱭ ᱦᱚᱪᱚ ᱠᱟᱛᱮ ᱦᱚᱸ ᱚᱠᱟ ᱠᱟᱹᱢᱤ ᱜᱮ ᱵᱟᱝ ᱦᱩᱭ ᱟᱠᱟᱱᱟ᱾ ᱚᱱᱟ ᱞᱮᱠᱟᱛᱮ 13 ᱥᱮᱯᱴᱮᱢᱵᱚᱨ ᱰᱟᱦᱟᱨ ᱡᱟᱸᱜᱮ ᱨᱮᱭᱟᱜ ᱠᱚ ᱢᱚᱱ ᱥᱩᱵᱟᱹ ᱞᱮᱫᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱥᱟᱶᱛᱮ ᱟᱛᱳ ᱦᱚᱲ ᱠᱚ᱾ ᱢᱮᱱᱠᱷᱟᱱ ᱡᱟᱢᱵᱚᱱᱤ ᱛᱷᱟᱱᱟ ᱟᱭᱥᱤᱭᱟᱜ ᱠᱩᱨᱩᱢᱩᱴᱩ ᱛᱮ ᱵᱤᱰᱤᱳ ᱥᱟᱦᱮᱵᱽ ᱥᱟᱶ ᱢᱤᱫ ᱫᱩᱯᱲᱩᱵ ᱛᱟᱞᱟᱛᱮ ᱱᱤᱛ ᱞᱮᱠᱟ ᱫᱚ ᱦᱩᱞᱥᱟᱹᱭ ᱠᱚ ᱛᱷᱩᱠᱩᱢ ᱟᱠᱟᱫᱟ᱾ ᱚᱱᱟᱜᱮ ᱚᱱᱟ ᱟᱛᱳ ᱨᱮᱱ ᱦᱚᱲᱟᱜ ᱟᱱᱟᱴ ᱛᱤᱥ ᱥᱚᱞᱦᱮᱜᱼᱟ, ᱛᱟᱺᱜᱤ ᱨᱮᱵᱚᱱ ᱛᱟᱦᱮᱱ ᱠᱟᱱᱟ᱾ ᱜᱚᱢᱠᱮ, ᱩᱯᱨᱩᱢ? ᱤᱧ ᱫᱚ ᱨᱟᱢᱫᱟᱥ ᱦᱟᱸᱥᱫᱟ ᱧᱩᱛᱩᱢ ᱫᱚ᱾ ᱪᱮᱫ ᱠᱷᱟᱹᱛᱤᱨ ᱛᱮ ᱱᱚᱣᱟ ᱡᱟᱢᱵᱚᱱᱤ ᱯᱚᱧᱪᱟᱭᱮᱛ ᱥᱚᱢᱤᱛᱤ ᱯᱮ ᱦᱮᱡ ᱟᱠᱟᱱᱟ? ᱟᱞᱮ ᱱᱚᱣᱟ ᱢᱚᱛᱚᱢ ᱢᱩᱞᱩᱠ ᱥᱮ ᱡᱟᱢᱵᱚᱱᱤ ᱨᱮᱱᱟᱜ ᱰᱩᱞᱩᱝ ᱜᱟᱰᱟ ᱨᱮ ᱯᱳᱞ ᱦᱚᱪᱚ ᱞᱟᱹᱜᱤᱫ ᱛᱮ ᱟᱞᱮ 2015-16 ᱥᱟᱞ ᱠᱷᱚᱱ ᱞᱮ ᱞᱟᱲᱟᱜ ᱠᱟᱱᱟ, ᱮᱯᱞᱤᱠᱮᱥᱚᱱ ᱞᱮ ᱮᱢ ᱟᱠᱟᱫᱼᱟ᱾ ᱟᱫᱚ ᱚᱱᱟ ᱚᱞ ᱵᱤᱞ ᱛᱮ ᱵᱟᱝ ᱠᱚ ᱦᱟᱛᱟᱣᱟᱜ ᱠᱟᱱ ᱛᱟᱞᱮ ᱠᱷᱟᱱ ᱟᱞᱮ ᱢᱤᱫᱴᱟᱝ 19/9/2000 ᱨᱮ ᱢᱤᱫᱴᱟᱝ ᱵᱚᱱᱫ ᱨᱮᱱᱟᱜ ᱥᱟᱯᱲᱟᱣ ᱞᱮ ᱮᱦᱚᱵ ᱠᱮᱫᱟ᱾ ᱟᱫᱚ ᱤᱱᱟᱹ ᱛᱟᱞᱟ ᱨᱮᱜᱮ ᱛᱷᱟᱱᱟ ᱠᱷᱚᱱ ᱟᱭᱥᱤ ᱢᱮᱛᱟᱫ ᱞᱮᱭᱟ ᱡᱮ ᱫᱩᱲᱩᱵ ᱦᱩᱭᱩᱜᱼᱟ, ᱫᱮᱞᱟ ᱵᱤᱰᱤᱳ ᱥᱟᱶ, ᱟᱨ ᱫᱩᱲᱩᱵ ᱠᱟᱛᱮ ᱵᱚᱱ ᱥᱚᱢᱟᱫᱷᱟᱱᱟ᱾ ᱢᱮᱱᱠᱷᱟᱱ ᱚᱱᱟ ᱞᱮᱠᱟᱛᱮ ᱟᱞᱮ ᱠᱟᱛᱷᱟ ᱠᱟᱹᱴᱤᱡ ᱞᱮ ᱟᱸᱡᱚᱢ ᱠᱮᱫ ᱛᱟᱭᱟ, ᱚᱱᱟ ᱞᱟᱹᱜᱤᱫ ᱞᱮ ᱦᱮᱡ ᱞᱮᱱᱟ, ᱚᱱᱟ ᱞᱟᱹᱜᱤᱫ ᱜᱮᱞᱮ ᱦᱮᱡ ᱞᱮᱱ ᱛᱟᱦᱮᱸᱫ᱾ ᱟᱨ ᱱᱚᱰᱮ ᱵᱤᱰᱤᱳ ᱪᱮᱫ ᱟᱥᱥᱟᱥ ᱮᱢᱟᱫ ᱯᱮᱭᱟ? ᱚᱱᱟ ᱫᱩᱯᱲᱩᱵ ᱨᱮ ᱵᱤᱰᱤᱳ ᱟᱨ ᱟᱭᱥᱤ ᱠᱤᱱ ᱛᱟᱦᱮᱸ ᱠᱟᱱᱟ᱾ ᱱᱤᱭᱟᱹ ᱴᱩᱠᱩᱭ ᱞᱟᱹᱭ ᱠᱮᱫᱟ, ᱟᱞᱮ ᱥᱠᱤᱢ ᱵᱷᱮᱡᱟ ᱦᱩᱭ ᱠᱟᱱᱟ, ᱛᱚᱵᱮ ᱴᱟᱠᱟ ᱯᱚᱭᱥᱟ ᱴᱷᱤᱠ ᱴᱷᱟᱠ ᱯᱷᱟᱱᱰ ᱵᱟᱝ ᱠᱷᱟᱹᱛᱤᱨ ᱛᱮ ᱱᱚᱣᱟ ᱫᱚ ᱞᱮᱴᱚᱜ ᱠᱟᱱᱟ᱾ ᱟᱨ ᱟᱞᱮ ᱠᱟᱹᱴᱤᱡ ᱛᱟᱞᱟᱝ ᱥᱚᱢᱚᱭ, ᱡᱟᱱᱩᱣᱟᱨᱤ ᱫᱷᱟᱹᱨᱤᱡ ᱥᱚᱢᱚᱭ ᱠᱟᱹᱴᱤᱡ ᱮᱢᱟ ᱞᱮᱯᱮ, ᱟᱞᱮ ᱯᱷᱟᱱᱰ ᱢᱮᱱᱮᱡᱽ ᱨᱮᱱᱟᱜ ᱞᱮ ᱪᱮᱥᱴᱟᱭᱮᱫᱟ᱾ ᱤᱱᱟᱹ ᱛᱟᱭᱚᱢ ᱡᱩᱫᱤ ᱡᱟᱦᱟᱱᱟᱜ ᱵᱟᱝ ᱦᱩᱭᱩᱜᱼᱟ, ᱛᱟᱦᱚᱞᱮ ᱠᱷᱟᱱ ᱟᱯᱮ ᱡᱟᱦᱟᱱᱟᱜ ᱯᱮ ᱡᱟᱦᱟᱸ ᱪᱤᱠᱟᱹ ᱫᱟᱲᱮᱭᱟᱜᱼᱟ᱾ ᱡᱟᱱᱩᱣᱟᱨᱤ ᱫᱷᱟᱹᱨᱤᱡ ᱡᱟᱦᱟᱸ ᱵᱤᱰᱤᱳ ᱥᱟᱦᱮᱵ ᱮ ᱞᱟᱹᱭ ᱠᱮᱫᱟ, ᱛᱚ ᱚᱱᱟ ᱦᱟᱹᱵᱤᱡ ᱛᱮ ᱡᱩᱫᱤ ᱟᱡᱟᱜ ᱠᱟᱹᱢᱤ ᱦᱚᱨᱟ ᱵᱟᱭ ᱯᱩᱨᱟᱹᱣᱟ, ᱛᱟᱦᱚᱞᱮ ᱟᱯᱮ ᱯᱚᱨᱚᱵᱚᱨᱛᱤ ᱯᱚᱫᱚᱠᱷᱮᱯ ᱪᱮᱫ ᱯᱮ ᱦᱟᱛᱟᱣᱟ? ᱯᱚᱨᱚᱵᱚᱨᱛᱤ ᱯᱚᱫᱚᱠᱷᱮᱯ ᱟᱞᱮ ᱚᱸᱰᱮ ᱜᱮᱞᱮ ᱞᱟᱹᱭ ᱠᱮᱫᱟ ᱵᱤᱰᱤᱳ ᱟᱨ ᱟᱭᱥᱤ ᱥᱟᱢᱟᱝ ᱨᱮ ᱡᱮ ᱟᱞᱮ ᱵᱷᱳᱴ ᱞᱮ ᱵᱚᱭᱠᱚᱴᱟ᱾ ᱪᱮᱫᱟᱜ ᱟᱞᱮ ᱵᱷᱳᱴ ᱮᱢ ᱠᱟᱛᱮ ᱟᱞᱮ ᱞᱟᱵᱷ ᱪᱮᱫ ᱦᱩᱭᱩᱜ ᱠᱟᱱᱟ ᱱᱟᱜᱚᱨᱤᱠ ᱦᱤᱥᱟᱹᱵ ᱛᱮ? ᱱᱚᱣᱟ ᱠᱚᱞᱮ ᱢᱮᱱ ᱠᱟᱫᱟ, ᱚᱱᱟᱛᱮ ᱱᱤᱛᱚᱜ ᱦᱚᱸᱞᱮ ᱢᱮᱱ ᱮᱫᱟ᱾ টাকা নেই, যার জন্য এটা দেরি হচ্ছে। এটা আমরাও আমাদের তরফ থেকে ডিপার্টমেন্টের ওপরে জানিয়েছি, বড় সাহেবকে জানিয়েছি, উনি ডিএম সাহেবকে জানিয়েছেন। প্রাইমারি একটা কথা হচ্ছিল যে যদি আপাতত কাঠের ব্রিজটা বানিয়ে দেওয়া হয়, তারপরে ওই বড় ব্রিজটা আস্তে আস্তে হবে। তো ওনারা সেটা বললেন, এখন আমার দরকার নেই, আমরা কিছুদিন বরং ওয়েট করে যেতে পারবো, কিন্তু আমাদের যেটা কাঠের ব্রিজ লাগবে না, এটা হোক, চাতাল করে যেরকম চিল্কিগড়ে আছে, ওই অ্যামাউন্টটা বিডিও সাহেব বললেন যে হ্যাঁ, ওটা হয়তো কয়েক মাসের মধ্যে উনি মানে ওপর থেকে কথা বলে ওই অ্যামাউন্টটা যাতে চলে আসে, সেইটা ব্যবস্থা করে ফেলতে পারবেন বলে আশাবাদী আমরা। তো সেই ক্ষেত্রে আমাদের সঙ্গে কথা হয়েছে যেটা, যে জানুয়ারির আমরা মাঝামাঝি সময়, তার মধ্যে আমরা আশা করছি, আমরা প্রচণ্ড বেশি আশাবাদী, বিডিও সাহেব যেটা জানালেন যে ওর মধ্যে টাকাটা জোগাড় হয়ে যাবে, যাতে করে ওই ব্রিজটা হওয়া সম্ভব হয়। আর আপনাদের সঙ্গে আমাদের এইটুকুই কোঅপারেশন দাবি ছিল, যেটা ওনারা আমাদেরকে কোঅপারেট করবেন বলেছেন, সেটা হচ্ছে যে এই টাকাটা আসার এই যে টাইমটুকু আমাদেরকে স্পেয়ার করতে হবে। কারণ আপনি বন্ধ করতেই পারেন, যখন খুশি বসে পড়তেই পারেন, তার মানেই যে কালকে টাকা চলে আসবে, এটার কোনো নয়। অনেক বন্ধই হচ্ছেন, দেখছেন সব কি, মানে যা দাবি সব সঙ্গে সঙ্গে হয়ে যাচ্ছে। এমন নয় যে এটা ইচ্ছে করে করা হচ্ছে না, এটা ফান্ডের কিছু শর্টেজ আছে, সেই জন্য হচ্ছে না। তো আমার সবার কাছে রিকোয়েস্ট। আর রাস্তাটা যেটা খারাপ ওনারা বললেন, সেটা মাসখানেকের মধ্যে উনি টেন্ডার ডেকে উনি রাস্তাটা রিপেয়ার হয়ে যাবে। কিন্তু এটা আমরা পুজোর ইয়ের পর্যন্ত, জানুয়ারির মাঝামাঝি পর্যন্ত এই টাইমটা আমাদেরকে দিতে হবে। এবং ওনারা যারা ছিলেন ওনারাও রাজি হয়েছেন এবং আপনাদের কাছেও আমার রিকোয়েস্ট, এই টাইমটা দিন। এই টাইমের পরে যদি আমরা সেই আবার একই কথা বলি যে ফান্ড নেই, ফান্ড নেই, তখন আপনাদের তো হাতে, আপনাদের যা করার আছে করবেন, সেটা তো আমাদের কিছু বলার নেই। গণতান্ত্রিক আন্দোলন আপনারা যা কিছু করতেই পারেন। ঠিক আছে, এইটা একটু সবার কাছে রিকোয়েস্ট রইল। ᱯᱟᱨᱚᱢᱮᱱ 15 ᱥᱮᱯᱴᱮᱢᱵᱚᱨ ᱳᱭᱮᱥᱴ ᱵᱮᱝᱜᱚᱞ ᱥᱟᱱᱛᱟᱲ ᱴᱤᱪᱟᱨᱥ ᱮᱥᱳᱥᱤᱭᱮᱥᱚᱱ ᱫᱚᱠᱠᱷᱤᱱ ᱫᱤᱱᱟᱡᱽᱯᱩᱨ ᱡᱮᱞᱟ ᱠᱚᱢᱤᱴᱤ ᱯᱟᱦᱴᱟ ᱠᱷᱚᱱ ᱫᱚᱠᱠᱷᱤᱱ ᱫᱤᱱᱟᱡᱽᱯᱩᱨ ᱰᱤᱮᱢ ᱴᱷᱮᱱ ᱢᱤᱫ ᱢᱮᱢᱳᱨᱟᱱᱰᱟᱢ ᱪᱟᱞᱮᱱᱟ᱾ ᱫᱟᱹᱵᱤ ᱠᱚᱫᱚ ᱛᱟᱦᱮᱸ ᱠᱟᱱᱟ, ᱫᱚᱠᱠᱷᱤᱱ ᱫᱤᱱᱟᱡᱽᱯᱩᱨ ᱨᱮ ᱫᱤᱥᱚᱢ ᱡᱟᱦᱮᱨ ᱛᱷᱟᱱ ᱵᱮᱱᱟᱜ ᱢᱟ, ᱱᱚᱣᱟ ᱡᱮᱞᱟ ᱨᱮ ᱱᱟᱣᱟ ᱥᱟᱱᱛᱟᱞᱤ ᱢᱤᱰᱤᱭᱟᱢ ᱯᱨᱟᱭᱢᱟᱨᱤ ᱥᱠᱩᱞ ᱵᱮᱱᱟᱜ ᱢᱟ, ᱥᱟᱱᱛᱟᱞᱤ ᱢᱤᱰᱤᱭᱟᱢ ᱥᱠᱩᱞ ᱠᱚᱨᱮᱱᱟᱜ ᱟᱱᱟᱴ ᱥᱚᱞᱦᱮᱜ ᱢᱟ, ᱥᱤᱫᱩ ᱠᱟᱹᱱᱩ, ᱥᱟᱹᱫᱷᱩ ᱨᱟᱢᱪᱟᱸᱫᱽ, ᱨᱚᱜᱷᱩᱱᱟᱛᱷ ᱱᱚᱝᱠᱟ ᱵᱤᱨᱟᱹᱫᱟᱹᱞᱤ ᱠᱚᱣᱟᱜ ᱢᱩᱴᱷᱟᱹᱱ ᱵᱮᱱᱟᱜ ᱢᱟ, ᱫᱚᱠᱠᱷᱤᱱ ᱫᱤᱱᱟᱡᱽᱯᱩᱨ ᱤᱭᱩᱱᱤᱵᱷᱟᱨᱥᱤᱴᱤ ᱨᱮ ᱥᱟᱱᱛᱟᱞᱤ ᱰᱤᱯᱟᱨᱴᱢᱮᱱᱴ ᱡᱷᱤᱡᱚᱜ ᱢᱟ, ᱚᱯᱷᱤᱥ ᱠᱚᱨᱮ ᱥᱟᱱᱛᱟᱞᱤ ᱚᱞᱪᱤᱠᱤ ᱥᱠᱨᱤᱯᱴ ᱛᱮ ᱚᱞᱚᱜ ᱢᱟ᱾ ᱱᱚᱣᱟ ᱢᱮᱢᱳᱨᱟᱱᱰᱟᱢ ᱪᱟᱞ ᱨᱮ ᱥᱮᱴᱮᱨ ᱠᱚ ᱛᱟᱦᱮᱸ ᱠᱟᱱᱟ ᱯᱨᱮᱥᱤᱰᱮᱱᱴ ᱨᱟᱡᱮᱱ ᱦᱟᱸᱥᱫᱟ, ᱥᱮᱠᱨᱮᱴᱟᱨᱤ ᱚᱱᱤᱞ ᱥᱚᱨᱮᱱ ᱥᱟᱶᱛᱮ ᱵᱟᱸᱫᱷᱢᱩᱞᱩᱠ ᱠᱤᱥᱢᱟᱛ ᱡᱩᱱᱤᱭᱟᱨ ᱦᱟᱭ ᱥᱠᱩᱞ TIC ᱠᱚᱢᱮᱥ ᱠᱤᱥᱠᱩ, ᱮᱥᱤᱥᱴᱮᱱᱴ ᱴᱤᱪᱟᱨ ᱪᱤᱛᱛᱚᱨᱚᱧᱡᱚᱱ ᱢᱟᱨᱰᱤ, ᱠᱟᱴᱱᱟ ᱡᱩᱱᱤᱭᱟᱨ ᱦᱟᱭ ᱥᱠᱩᱞ TIC ᱵᱤᱡᱚᱭ ᱢᱩᱨᱢᱩ, ᱨᱟᱜᱷᱚᱵᱽᱱᱚᱜᱚᱨ ᱡᱩᱱᱤᱭᱟᱨ ᱦᱟᱭ ᱥᱠᱩᱞ TIC Sunil Soren, ᱫᱮᱜᱟᱸᱣ ᱟᱹᱫᱤᱵᱟᱹᱥᱤ ᱡᱩᱱᱤᱭᱟᱨ ᱦᱟᱭ ᱥᱠᱩᱞ TIC ᱥᱚᱢᱟᱭ ᱢᱩᱨᱢᱩ ᱮᱢᱟᱱ ᱠᱚ᱾ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱡᱟᱣᱜᱮ ᱡᱩᱣᱟᱹᱱ ᱟᱨ ᱯᱟᱹᱴᱷᱩᱣᱟᱹ ᱠᱚᱭ ᱪᱤᱨᱜᱟᱹᱞ ᱤᱫᱤᱭᱮᱫ ᱠᱚᱣᱟ, ᱟᱯᱱᱟᱨᱟᱜ ᱦᱚᱠ ᱟᱹᱭᱫᱟᱹᱨ ᱩᱯᱨᱩᱢ ᱠᱟᱠᱚ ᱠᱟᱱᱟ᱾ ᱱᱚᱝᱠᱟ ᱜᱮ ᱵᱟᱸᱠᱩᱲᱟ ᱡᱮᱞᱟ ᱨᱮ ᱵᱤᱨᱥᱟ ᱢᱩᱱᱰᱟ ᱢᱮᱢᱳᱨᱤᱭᱟᱞ ᱠᱚᱞᱮᱡᱽ ᱨᱮ ᱢᱤᱫ ᱜᱟᱹᱦᱤᱨ ᱜᱟᱞᱚᱪ ᱫᱩᱯᱲᱩᱵ ᱦᱩᱭᱮᱱᱟ᱾ ᱯᱳᱭᱞᱳ ᱨᱮ ᱡᱚᱦᱟᱨ, ᱤᱧ ᱫᱚ ᱚᱥᱤᱢᱟ ᱦᱟᱸᱥᱫᱟ᱾ ᱟᱨ ᱛᱮᱦᱮᱧ ᱵᱷᱟᱨᱚᱛ ᱡᱟᱠᱟᱛ ᱯᱟᱹᱴᱷᱩᱣᱟᱹ ᱜᱟᱶᱛᱟ ᱨᱮᱱᱟᱜ ᱛᱮᱦᱮᱧ ᱵᱮᱨᱮᱫ ᱨᱟᱠᱟᱵ ᱦᱩᱭᱱᱟ᱾ ᱛᱚ ᱱᱚᱰᱮ ᱵᱟᱝ ᱛᱟᱦᱮᱸ ᱠᱟᱱᱟ, ᱚᱱᱟᱛᱮ ᱥᱟᱱᱟᱢ ᱠᱚ ᱜᱟᱞᱢᱟᱨᱟᱣ ᱦᱩᱭᱱᱟ ᱚᱱᱟ ᱵᱟᱠᱷᱨᱟᱛᱮ᱾ ᱟᱨ ᱚᱱᱟ ᱠᱚ ᱤᱫᱤ ᱠᱟᱛᱮ ᱜᱮ ᱛᱮᱦᱮᱧ ᱜᱟᱞᱢᱟᱨᱟᱣ ᱦᱩᱭᱱᱟ, ᱟᱹᱰᱤ ᱵᱮᱥ ᱵᱩᱡᱽ ᱮᱱᱟ᱾ ᱟᱨ ᱟᱫᱚ ᱵᱤᱨᱥᱟ ᱢᱩᱱᱰᱟ ᱢᱮᱢᱳᱨᱤᱭᱟᱞ ᱠᱚᱞᱮᱡᱽ ᱱᱚᱣᱟ ᱫᱚ ᱠᱟᱱᱟ᱾ ᱟᱫᱚ ᱱᱚᱰᱮ ᱛᱮᱦᱮᱧ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱥᱟᱱᱛᱟᱲ ᱡᱟᱹᱛᱤ ᱠᱚ ᱥᱟᱱᱛᱟᱲ ᱠᱟᱠᱚ ᱞᱟᱹᱜᱤᱫ ᱡᱟᱦᱟᱸ ᱢᱤᱫᱴᱟᱝ ᱯᱟᱹᱴᱷᱩᱣᱟᱹ ᱜᱟᱶᱛᱟ ᱯᱟᱦᱴᱟ ᱠᱷᱚᱱ, ᱱᱚᱣᱟ ᱥᱮᱱᱴᱨᱟᱞ ᱠᱚᱢᱤᱴᱤ ᱯᱟᱦᱴᱟ ᱠᱷᱚᱱ ᱜᱚᱴᱟ ᱜᱮ ᱢᱤᱫᱴᱟᱝ ᱥᱟᱸᱜᱷᱟᱨ ᱮᱫᱟ ᱠᱚ ᱡᱷᱚᱛᱚ ᱠᱚᱞᱮᱡᱽ ᱜᱮ᱾ ᱱᱚᱝᱠᱟ ᱜᱮ ᱥᱟᱸᱜᱷᱟᱨ ᱥᱟᱸᱜᱷᱟᱨ ᱛᱮ ᱛᱮᱦᱮᱧ ᱯᱟᱹᱴᱷᱩᱣᱟᱹ ᱜᱟᱶᱛᱟ ᱵᱤᱨᱥᱟ ᱢᱩᱱᱰᱟ ᱢᱮᱢᱳᱨᱤᱭᱟᱞ ᱠᱚᱞᱮᱡᱽ ᱦᱚᱸ ᱥᱟᱸᱜᱷᱟᱨ ᱥᱮᱴᱮᱨ ᱠᱮᱫ ᱞᱮᱭᱟᱭ᱾ ᱟᱫᱚ ᱱᱚᱰᱮ ᱢᱟᱱᱮ ᱢᱤᱫᱴᱟᱝ ᱫᱚᱨᱥᱚᱱ ᱞᱮᱠᱟᱱ ᱡᱮ ᱟᱵᱚ ᱥᱟᱱᱛᱟᱲ ᱠᱚ ᱱᱤᱛᱚᱜ ᱟᱵᱚ ᱚᱠᱟ ᱞᱮᱠᱟ ᱵᱚᱱ ᱛᱟᱦᱮᱱᱟ, ᱥᱟᱱᱛᱟᱲ ᱯᱟᱹᱴᱷᱩᱣᱟᱹ ᱠᱚ ᱚᱠᱟ ᱞᱮᱠᱟ ᱵᱷᱟᱵᱽ ᱛᱮᱠᱚ ᱥᱮᱪᱮᱫᱚᱜᱼᱟ, ᱥᱟᱱᱛᱟᱲ ᱠᱟᱱᱟᱭ ᱢᱮᱱᱛᱮ ᱚᱠᱟ ᱞᱮᱠᱟᱛᱮ ᱟᱭᱟᱜ ᱫᱤᱥᱚᱢ ᱨᱮ ᱩᱯᱨᱩᱢ ᱮ ᱮᱢ ᱛᱟᱭᱟᱭ, ᱢᱟᱱᱮ ᱥᱟᱱᱛᱟᱲ ᱥᱟᱱᱛᱟᱲ ᱠᱟᱠᱚ ᱞᱟᱹᱜᱤᱫ ᱡᱟᱦᱟᱸ ᱢᱤᱫᱴᱟᱝ ᱡᱚᱥ ᱯᱟᱹᱴᱷᱩᱣᱟᱹ ᱜᱟᱶᱛᱟ, ᱚᱱᱟᱜᱮ ᱛᱮᱦᱮᱧ ᱱᱚᱣᱟ ᱟᱹᱭᱩᱨᱤᱭᱟᱹ ᱠᱚ, ᱯᱟᱹᱴᱷᱩᱣᱟᱹ ᱜᱟᱶᱛᱟ ᱨᱮ ᱟᱹᱭᱩᱨᱤᱭᱟᱹ ᱠᱚ ᱱᱚᱰᱮ ᱥᱮᱴᱮᱨ ᱠᱟᱛᱮ ᱟᱹᱰᱤ ᱢᱚᱸᱡᱽ ᱛᱮ ᱱᱚᱣᱟ ᱠᱚ ᱛᱷᱩᱛᱤ ᱠᱟᱫᱟ, ᱜᱟᱞᱢᱟᱨᱟᱣ ᱠᱟᱫᱟ ᱠᱚ, ᱟᱞᱮ ᱠᱚ ᱵᱩᱡᱽ ᱦᱚᱪᱚ ᱟᱠᱟᱫ ᱞᱮᱭᱟ᱾ ᱟᱨ ᱟᱞᱮᱭᱟᱜ ᱦᱚᱸ ᱱᱚᱣᱟ ᱨᱮ ᱟᱹᱰᱤ ᱜᱚᱲᱚ ᱥᱚᱯᱚᱦᱚᱫ ᱞᱮ ᱮᱢ ᱟᱠᱟᱫ ᱠᱚᱣᱟ᱾ ᱪᱮᱫᱟᱜ ᱥᱮ ᱟᱹᱰᱤ ᱫᱤᱱ ᱯᱚᱨ ᱱᱚᱣᱟ ᱵᱤᱨᱥᱟ ᱢᱩᱱᱰᱟ ᱢᱮᱢᱳᱨᱤᱭᱟᱞ ᱠᱚᱞᱮᱡᱽ ᱠᱚ ᱟᱞᱮ ᱠᱚ ᱥᱟᱸᱜᱷᱟᱨ ᱥᱮᱴᱮᱨ ᱠᱟᱜ ᱞᱮᱭᱟ᱾ ᱯᱟᱹᱴᱷᱩᱣᱟᱹ ᱜᱟᱶᱛᱟ ᱡᱚᱥ ᱡᱮᱢᱚᱱ ᱴᱷᱤᱠ ᱨᱮ ᱪᱟᱞᱟᱜ ᱢᱟ, ᱟᱞᱮ ᱱᱚᱣᱟ ᱵᱤᱨᱥᱟ ᱢᱩᱱᱰᱟ ᱢᱮᱢᱳᱨᱤᱭᱟᱞ ᱠᱚᱞᱮᱡᱽ ᱯᱟᱦᱴᱟ ᱠᱷᱚᱱ, ᱟᱞᱮ ᱢᱟᱪᱮᱫ ᱯᱟᱦᱴᱟ ᱠᱷᱚᱱ ᱥᱮ ᱯᱨᱚᱯᱷᱮᱥᱟᱨ ᱯᱟᱦᱴᱟ ᱠᱷᱚᱱ, ᱯᱟᱹᱴᱷᱩᱣᱟᱹ ᱯᱟᱦᱴᱟ ᱠᱷᱚᱱ ᱥᱟᱱᱟᱢ ᱠᱚᱜᱮ ᱥᱟᱭ ᱥᱟᱭ ᱥᱟᱨᱦᱟᱣᱮᱫ ᱠᱚᱣᱟᱞᱮ ᱡᱮ ᱯᱟᱹᱴᱷᱩᱣᱟᱹ ᱜᱟᱶᱛᱟ ᱠᱟᱹᱢᱤ ᱟᱨ ᱡᱚᱥ ᱡᱮᱢᱚᱱ ᱢᱤᱫᱴᱟᱝ ᱡᱚᱥ ᱨᱮ ᱥᱮᱴᱮᱨᱚᱜ ᱢᱟ᱾ ᱥᱟᱱᱛᱟᱲ ᱥᱟᱱᱛᱟᱲ ᱠᱟᱠᱚ ᱞᱟᱹᱜᱤᱫ ᱱᱚᱣᱟ ᱡᱤᱵᱚᱱ ᱥᱚᱢᱚᱭ ᱥᱮᱴᱮᱨᱚᱜ ᱢᱟ᱾ ᱱᱚᱣᱟ ᱦᱚᱸ ᱟᱹᱰᱤ ᱥᱟᱨᱦᱟᱣ ᱢᱮᱱᱛᱮ ᱫᱤᱥᱚᱢ ᱦᱚᱲ ᱥᱟᱶ ᱞᱮ ᱥᱟᱨᱦᱟᱣᱮᱫ ᱠᱚᱣᱟ᱾ ᱟᱨ ᱱᱚᱰᱮ ᱟᱞᱮᱨᱮᱱ ᱢᱟᱪᱮᱫ ᱜᱚᱢᱠᱮ ᱠᱚᱦᱚᱸ ᱥᱮᱴᱮᱨ ᱠᱚ ᱛᱟᱦᱮᱸ ᱠᱟᱱᱟ, ᱢᱟᱱᱚᱛᱟᱱ ᱥᱩᱱᱤᱞ ᱜᱚᱢᱠᱮ ᱟᱨ ᱟᱞᱮᱨᱮᱱ ᱢᱟᱱᱚᱛᱟᱱ ᱵᱩᱫᱽᱫᱷᱮᱥᱥᱚᱨ ᱜᱚᱢᱠᱮ, ᱱᱩᱠᱤᱱ ᱜᱚᱢᱠᱮ ᱠᱤᱱ ᱛᱟᱦᱮᱸ ᱠᱟᱱᱟ᱾ ᱟᱢᱟᱜ ᱩᱯᱨᱩᱢ ᱫᱚ? ᱤᱧᱟᱹᱜ ᱩᱯᱨᱩᱢ ᱫᱚ, ᱤᱧᱟᱹᱜ ᱧᱩᱛᱩᱢ ᱫᱚ ᱦᱩᱭᱩᱜ ᱠᱟᱱᱟ ᱯᱚᱵᱚᱱ ᱥᱚᱨᱮᱱ᱾ ᱮᱱᱠᱷᱟᱱ ᱛᱮᱦᱮᱧ ᱫᱚ ᱱᱚᱝᱠᱟ ᱜᱮ, ᱥᱟᱱᱟᱢ ᱠᱚᱜᱮ ᱱᱟᱯᱟᱭ ᱵᱚᱱ ᱛᱟᱦᱮᱱ ᱢᱟ, ᱡᱟᱣᱜᱮ ᱥᱟᱹᱨᱤ ᱱᱤᱭᱩᱡᱽ ᱵᱚᱱ ᱧᱮᱞ ᱤᱫᱤ ᱢᱟ᱾ ᱢᱟ ᱮᱱᱠᱷᱟᱱ ᱡᱚᱦᱟᱨ᱾